ᱱᱚᱰᱮ ᱵᱚ ᱧᱮᱞ ᱧᱟᱢ ᱮᱫᱟ ᱥᱩᱵᱚᱨᱱᱟᱠᱷᱟ ᱱᱟᱹᱭ ᱨᱮ ᱡᱟᱦᱟᱸ ᱥᱤᱨᱡᱚᱱ ᱟᱠᱟᱱ ᱫᱟᱜ ᱨᱮᱱᱟᱜ ᱟᱹᱛᱩ ᱱᱟᱞᱟ ᱰᱟᱦᱟᱨ ᱪᱮᱛᱟᱱ ᱡᱷᱟᱨᱱᱟ ᱞᱮᱠᱟᱛᱮ ᱞᱟᱛᱟᱨ ᱛᱮ ᱯᱷᱮᱰ ᱟᱠᱟᱱᱟ᱾ ᱱᱚᱣᱟ ᱨᱮᱱᱟᱜ ᱢᱚᱡᱽ ᱪᱤᱛᱟᱹᱨ ᱱᱚᱰᱮ ᱯᱷᱩᱴᱮᱞ ᱨᱟᱠᱟᱵ ᱟᱠᱟᱱᱟ᱾ ᱱᱚᱰᱮ ᱧᱮᱞᱚᱜ ᱠᱟᱱᱟ ᱫᱷᱟᱹᱨᱛᱤ ᱨᱮᱱᱟᱜ ᱩᱥᱩᱞ ᱡᱟᱭᱜᱟ, ᱩᱥᱩᱞ ᱴᱷᱟᱶ ᱠᱚ ᱪᱮᱫ ᱞᱮᱠᱟ ᱫᱷᱤᱨᱤ ᱠᱚ ᱦᱮᱲ ᱠᱟᱛᱮ ᱥᱮ ᱫᱷᱤᱨᱤ ᱠᱷᱚᱱ ᱞᱟᱛᱟᱨ ᱛᱮ ᱪᱮᱫ ᱞᱮᱠᱟ ᱫᱟᱜ ᱨᱟᱹᱨᱤᱢ ᱨᱟᱹᱨᱤᱢ ᱟᱹᱛᱩ ᱯᱷᱮᱰᱚᱜ ᱠᱟᱱᱟ, ᱚᱱᱟ ᱨᱮᱱᱟᱜ ᱡᱟᱭᱜᱟ ᱠᱟᱱᱟ ᱱᱚᱣᱟ ᱡᱟᱭᱜᱟ ᱫᱚ᱾ ᱛᱚᱵᱮ ᱱᱚᱣᱟ ᱵᱩᱡᱷᱟᱹᱣ ᱛᱮᱱᱟᱜ ᱠᱟᱱᱟ, ᱱᱤᱭᱟᱹ ᱚᱠᱛᱚ ᱫᱚ ᱵᱟᱹᱨᱥᱟ ᱚᱠᱛᱚ ᱫᱚ ᱵᱟᱝ ᱠᱟᱱᱟ, ᱚᱱᱟ ᱠᱷᱟᱹᱛᱤᱨ ᱛᱮ ᱫᱟᱜ ᱨᱮᱱᱟᱜ ᱧᱮᱞᱚᱜ ᱟᱱ ᱯᱚᱨᱤᱢᱟᱱ ᱫᱚ ᱠᱚᱢᱟᱣ ᱜᱮᱭᱟ᱾ ᱢᱮᱱᱠᱷᱟᱱ ᱮᱢᱱᱤ ᱚᱠᱛᱚ ᱫᱚ, ᱵᱤᱥᱮᱥ ᱠᱟᱭᱛᱮ ᱵᱟᱹᱨᱥᱟ ᱚᱠᱛᱚ ᱫᱚ ᱱᱚᱰᱮ ᱮᱢᱚᱱ ᱡᱷᱟᱨᱱᱟ ᱞᱮᱠᱟᱛᱮ ᱫᱟᱜ ᱧᱩᱨᱦᱟᱹᱜᱼᱟ ᱡᱮ ᱟᱢ ᱯᱟᱥ ᱨᱮ ᱛᱤᱸᱜᱩ ᱟᱠᱟᱱ ᱜᱟᱛᱮ ᱠᱚᱦᱚᱸ ᱵᱟᱠᱚ ᱟᱸᱡᱚᱢ ᱧᱟᱢ ᱛᱟᱢᱟ ᱟᱢᱟᱜ ᱱᱤᱡᱮᱨᱟᱜ ᱜᱟᱯᱟᱞᱢᱟᱨᱟᱣ ᱠᱟᱛᱷᱟ ᱠᱚᱦᱚᱸ᱾ ᱤᱱᱟᱹᱛᱮ ᱟᱹᱰᱤ ᱵᱷᱟᱜᱮ, ᱟᱹᱰᱤ ᱨᱟᱹᱥᱠᱟᱹ, ᱟᱹᱰᱤ ᱥᱟᱯᱷᱟ ᱱᱚᱣᱟ ᱡᱟᱭᱜᱟ ᱦᱮᱡ ᱠᱟᱛᱮ ᱟᱹᱭᱠᱟᱹᱜ ᱠᱟᱱᱟ, ᱵᱩᱡᱷᱟᱹᱜ ᱠᱟᱱᱟ᱾ ᱟᱨ ᱱᱚᱣᱟ ᱨᱟᱹᱥᱠᱟᱹ ᱠᱟᱛᱷᱟ ᱡᱚᱛᱚ ᱴᱷᱮᱡ ᱜᱮ, ᱡᱚᱛᱚ ᱦᱚᱲ ᱴᱷᱮᱡ ᱯᱟᱥᱱᱟᱣ ᱞᱟᱹᱜᱤᱫ ᱜᱮ ᱱᱚᱣᱟ ᱠᱚ ᱠᱮᱢᱮᱨᱟ ᱫᱚᱦᱚ ᱦᱩᱭᱩᱜ ᱠᱟᱱᱟ᱾ ᱟᱹᱰᱤ ᱨᱟᱹᱥᱠᱟᱹ, ᱟᱹᱰᱤ ᱥᱟᱨᱦᱟᱣ, ᱟᱹᱰᱤ ᱢᱚᱡᱽ᱾